ᱛᱚ ᱛᱮᱦᱮᱧ ᱫᱚ ᱦᱮᱡ ᱦᱩᱭ ᱠᱟᱱᱟ ᱵᱟᱹᱫᱽ ᱥᱮᱱ᱾ ᱛᱮᱦᱮᱧ ᱱᱟᱦᱟᱜ ᱨᱚᱦᱚᱭ ᱮᱦᱚᱵᱚᱜ ᱛᱟᱵᱚᱱᱟ᱾ ᱛᱮᱦᱮᱧ ᱠᱷᱚᱱ ᱛᱚ ᱛᱚᱲᱟᱧ ᱛᱩᱫ ᱞᱟᱹᱜᱤᱫ, ᱟᱨ ᱦᱚᱯᱚᱱ ᱟᱭᱳ ᱛᱟᱠᱚ ᱚᱸᱰᱮ ᱠᱚ ᱨᱚᱦᱚᱭᱮᱫᱼᱟ ᱠᱚ ᱟᱠᱚᱣᱟᱜ ᱵᱟᱹᱫᱽ᱾ ᱛᱚ ᱩᱱᱠᱩ ᱱᱟᱦᱟᱜ ᱛᱮᱦᱮᱧ ᱱᱤᱛᱚᱜ ᱢᱤᱫᱴᱟᱝ ᱵᱟᱹᱫᱽ ᱢᱮᱱᱟᱜ ᱛᱟᱠᱚᱣᱟ, ᱚᱱᱟ ᱜᱮᱠᱚ ᱪᱟᱵᱟ ᱞᱮᱠᱷᱟᱱ ᱜᱮᱠᱚ ᱡᱚᱢ ᱵᱟᱲᱟ ᱠᱟᱛᱮ ᱦᱤᱡᱩᱜ ᱟᱠᱚ ᱱᱟᱦᱟᱜ᱾ ᱟᱨ ᱛᱮᱦᱮᱧ ᱫᱚᱠᱚ ᱛᱩᱫ ᱫᱚᱦᱚᱭᱤᱧᱟ, ᱜᱟᱯᱟ ᱠᱷᱚᱱ ᱱᱟᱦᱟᱜ ᱠᱚ ᱨᱚᱦᱚᱭᱟᱠᱚ᱾ ᱛᱚ ᱥᱚᱸᱰᱷᱚ ᱢᱟ ᱥᱚᱠᱛᱚᱭ ᱡᱚᱢᱟ ᱛᱮ ᱠᱷᱟᱱᱴᱩ ᱪᱟᱵᱟ ᱟᱠᱟᱫ ᱛᱟᱹᱞᱤᱧᱟᱭ ᱛᱚᱲᱟ ᱠᱚᱢᱟ᱾ ᱛᱚ ᱧᱮᱞ ᱦᱩᱭᱩᱜᱼᱟ, ᱪᱚᱞᱚ ᱪᱮᱫ ᱞᱮᱠᱟ ᱛᱩᱫᱩᱜ ᱠᱟᱱᱟ ᱥᱮ ᱵᱟᱭ ᱛᱩᱫᱩᱜ ᱠᱟᱱᱟ᱾ ᱟᱨ ᱤᱧ ᱫᱩᱧ ᱛᱩᱫ ᱦᱟᱛᱟᱲ ᱞᱟᱹᱜᱤᱫ ᱱᱟᱦᱟᱜ᱾ ᱥᱚᱠᱛᱚ ᱥᱤᱛᱩᱝ ᱦᱚᱸ ᱥᱤᱛᱩᱝ ᱠᱟᱱᱟ ᱱᱤᱛᱚᱜ ᱫᱚ᱾ ᱛᱚ ᱦᱚᱯᱚᱱ ᱟᱭᱳ ᱛᱟᱠᱚ ᱦᱮᱡ ᱵᱟᱲᱟ ᱢᱟᱲᱟᱝ ᱨᱮ ᱤᱧ ᱠᱟᱹᱡ ᱤᱧ ᱡᱟᱦᱟᱸ ᱛᱤᱱᱟᱹᱜ ᱤᱧ ᱛᱩᱫ ᱫᱟᱲᱮᱭᱟᱜᱼᱟ, ᱤᱱᱟᱹᱜ ᱤᱧ ᱛᱩᱫ ᱦᱟᱛᱟᱲᱮᱜᱼᱟ᱾ ᱢᱮᱱᱠᱷᱟᱱ ᱫᱚᱢᱮ ᱠᱮᱴᱮᱡ ᱟᱠᱟᱱᱟ ᱱᱚᱣᱟ ᱛᱚᱲᱟ, ᱚᱱᱟ ᱪᱤᱠᱟᱹ ᱵᱟᱱᱟᱨ ᱛᱤ ᱛᱮᱫᱚ ᱵᱟᱭ ᱛᱩᱫᱩᱜ ᱠᱟᱱᱟ᱾ ᱛᱚ ᱢᱤᱫᱴᱟᱝ ᱛᱤ ᱛᱮᱜᱮ ᱛᱩᱫ ᱦᱩᱭᱩᱜ ᱠᱟᱱᱟ᱾ ᱟᱨ ᱱᱚᱣᱟ ᱠᱷᱟᱹᱛᱤᱨ ᱢᱟᱱᱮ ᱟᱪᱷᱲᱟ ᱛᱚᱲᱟ ᱜᱤᱰᱤ ᱞᱮᱫᱼᱟ ᱞᱤᱧ ᱦᱩᱱᱟᱹᱝ ᱵᱮᱥ ᱜᱮ ᱛᱩᱫᱩᱜ ᱠᱟᱛᱷᱟ, ᱢᱮᱱᱠᱷᱟᱱ ᱫᱟᱜ ᱠᱮᱜᱼᱟᱭ ᱥᱮ, ᱫᱟᱜ ᱵᱟᱹᱭᱥᱟᱹᱣ ᱜᱚᱫ ᱠᱟᱜᱼᱟᱭ, ᱚᱱᱟ ᱠᱷᱟᱹᱛᱤᱨ ᱯᱟᱞᱮᱱ ᱫᱚᱢᱮ ᱠᱮᱴᱮᱡ ᱮᱱᱟ᱾ ᱟᱨ ᱥᱟᱨ ᱦᱚᱸ ᱚᱱᱠᱟ ᱵᱟᱝ ᱮᱢ ᱦᱩᱭ ᱠᱟᱱᱟ ᱵᱮᱥ ᱞᱮᱠᱟ᱾ ᱛᱚ ᱵᱮᱥ ᱞᱮᱠᱟ ᱢᱟᱱᱮ ᱪᱮᱫ, ᱜᱚᱴᱟ ᱵᱟᱝ ᱮᱨ ᱧᱟᱢ ᱟᱠᱟᱱᱟ᱾ ᱚᱠᱟ ᱠᱚᱨᱮ ᱮᱨ ᱧᱟᱢ ᱟᱠᱟᱱᱟ ᱚᱸᱰᱮᱱᱟᱜ ᱫᱚ ᱱᱚᱨᱚᱢ ᱧᱚᱜ ᱜᱮ ᱛᱟᱦᱮᱱ, ᱟᱨ ᱵᱟᱝᱠᱷᱟᱱ ᱫᱚ ᱜᱚᱴᱟ ᱜᱮ ᱠᱮᱴᱮᱡ ᱜᱮ ᱛᱟᱦᱮᱱ᱾ ᱛᱚ ᱚᱱᱟ ᱦᱤᱥᱟᱹᱵ ᱛᱮ ᱫᱚᱢᱮ ᱛᱚᱯᱟᱜᱚᱜ ᱠᱟᱱ ᱠᱷᱟᱹᱛᱤᱨ ᱵᱟᱹᱭ ᱵᱟᱹᱭ ᱛᱮ ᱢᱤᱢᱤᱫᱴᱟᱝ ᱛᱮ ᱱᱟᱦᱟᱜ ᱛᱩᱫ ᱦᱩᱭᱩᱜ ᱠᱟᱱᱟ᱾ ᱟᱨ ᱦᱚᱯᱚᱱ ᱟᱭᱳ ᱛᱟᱠᱚ ᱠᱚ ᱢᱤᱛᱟᱹᱧ ᱠᱟᱱ ᱛᱟᱦᱮᱱ, ᱢᱟᱲᱟᱝ ᱠᱟᱹᱡ ᱪᱩᱞᱩᱝ ᱵᱩᱞᱩᱝ ᱵᱤᱱ ᱮᱨᱟᱜ ᱠᱷᱟᱱ ᱦᱩᱱᱟᱹᱝ ᱫᱚ ᱞᱚᱜᱚᱱ ᱜᱮ ᱛᱩᱫ ᱠᱚᱜᱼᱟ᱾ ᱟᱫᱚ ᱚᱠᱚᱭ ᱵᱟᱲᱟᱭᱟ, ᱟᱯᱱᱟᱨ ᱢᱟ ᱱᱟᱦᱟᱜ ᱩᱱᱟᱹᱜ ᱪᱟᱹᱥᱤ ᱢᱟ ᱵᱟᱝ ᱠᱟᱱᱟ ᱵᱚᱱ, ᱱᱟᱣᱟ ᱱᱟᱣᱟ ᱜᱮ ᱪᱟᱥ ᱠᱟᱹᱢᱤ ᱠᱚᱨᱮ ᱵᱚᱱ ᱟᱬᱜᱚᱱ ᱠᱟᱱᱟ ᱵᱚᱱ᱾ ᱚᱱᱟ ᱪᱤᱠᱟᱹᱛᱮ ᱩᱱᱟᱹᱜ ᱱᱚᱞᱮᱡᱽ ᱵᱟᱹᱪᱩᱜ ᱛᱟᱵᱚᱱᱟ᱾ ᱛᱚ ᱟᱠᱚ ᱴᱷᱮᱱ ᱠᱷᱚᱱ ᱫᱚ ᱟᱸᱡᱚᱢ ᱟᱛᱮ ᱜᱤᱧ ᱵᱟᱲᱟᱭ ᱠᱮᱜᱼᱟ ᱠᱤ ᱠᱮᱴᱮᱡᱚᱜ ᱠᱷᱟᱱ ᱛᱚᱲᱟ, ᱚᱱᱟ ᱨᱮᱫᱚ ᱠᱟᱹᱡ ᱵᱩᱞᱩᱝ ᱮᱨᱟᱜ ᱠᱷᱟᱱ ᱫᱚ ᱱᱚᱨᱚᱢᱚᱜᱼᱟ ᱢᱮᱱᱛᱮ᱾ ᱟᱨ ᱚᱱᱟ ᱦᱩᱭᱱᱟ ᱠᱟᱛᱷᱟ᱾ ᱛᱚ ᱤᱱᱠᱟᱹ ᱛᱮᱜᱮ ᱛᱩᱫ ᱠᱮᱜᱼᱟ ᱞᱮ, ᱟᱠᱚ ᱦᱚᱸ ᱦᱮᱡ ᱠᱟᱛᱮ ᱠᱚ ᱛᱩᱫ ᱠᱮᱜᱼᱟ ᱠᱚ, ᱢᱮᱱᱠᱷᱟᱱ ᱟᱠᱚ ᱫᱚ ᱵᱟᱹᱧ ᱵᱷᱤᱰᱤᱭᱳ ᱞᱮᱫ ᱠᱚ ᱛᱟᱦᱮᱱ᱾ ᱟᱨ ᱱᱤᱭᱟᱹ ᱵᱟᱨᱥᱤᱧ ᱫᱚ ᱵᱟᱝᱟ, ᱢᱟᱱᱮ ᱢᱤᱫ ᱥᱚᱯᱛᱟᱦᱚ ᱦᱩᱭᱩᱜ ᱠᱟᱱᱟ ᱵᱷᱤᱰᱤᱭᱳ ᱠᱚ ᱵᱟᱹᱧ ᱯᱳᱥᱴ ᱵᱟᱲᱟᱭᱮᱫ ᱛᱟᱵᱚᱱᱟ᱾ ᱟᱯᱮ ᱮᱠᱡᱟᱢ ᱦᱚᱸ ᱛᱟᱦᱮᱸ ᱠᱟᱱᱟ ᱟᱨ ᱱᱤᱛᱚᱜ ᱱᱟᱦᱟᱜ ᱯᱷᱳᱨᱛᱷ ᱥᱮᱢᱤᱥᱴᱟᱨ ᱥᱴᱟᱨᱴᱚᱜ ᱠᱟᱱᱟ 4 ᱛᱟᱹᱨᱤᱠᱷ ᱠᱷᱚᱱ᱾ ᱛᱚ ᱚᱱᱟ ᱠᱚ ᱤᱫᱤᱭᱟᱛᱮ ᱦᱚᱸ ᱠᱟᱹᱡ ᱯᱟᱲᱦᱟᱣ ᱵᱟᱲᱟ ᱦᱩᱭᱩᱜ ᱠᱟᱱᱟ᱾ ᱟᱨ ᱢᱟᱱᱮ ᱥᱚᱢᱚᱭ ᱵᱟᱹᱧ ᱥᱚᱢᱚᱭ ᱜᱚᱫ ᱞᱮᱱᱟ᱾ ᱟᱨ ᱱᱚᱝᱠᱟᱜᱼᱟ ᱥᱮ, ᱢᱤᱫ ᱫᱤᱱ ᱵᱟᱨᱥᱤᱧ ᱡᱩᱫᱤ ᱵᱷᱤᱰᱤᱭᱳ ᱵᱟᱢ ᱟᱯᱞᱳᱰᱟ, ᱛᱟᱨᱯᱚᱨᱮ ᱛᱟᱭᱚᱢ ᱛᱮᱫᱚ ᱵᱟᱝ ᱟᱯᱞᱳᱰ ᱥᱟᱱᱟ ᱢᱮᱭᱟ᱾ ᱛᱚ ᱚᱱᱠᱟᱜᱮ ᱡᱟᱦᱟᱸ ᱞᱮᱠᱟ ᱡᱟᱦᱟᱱ ᱡᱤᱱᱤᱥ ᱜᱮ ᱠᱚᱱᱴᱤᱱᱤᱭᱩᱥᱞᱤᱢ ᱠᱚᱨᱟᱣ ᱠᱷᱟᱱ ᱫᱚ ᱴᱷᱤᱠ ᱜᱮᱭᱟ, ᱟᱨ ᱵᱟᱹᱜᱤ ᱞᱮᱠᱷᱟᱱ ᱫᱚ ᱢᱟ ᱫᱚᱥᱨᱟ ᱫᱚ ᱚᱱᱟ ᱫᱚ ᱵᱟᱭ ᱠᱚᱨᱟᱣ ᱥᱟᱱᱟᱣᱟ᱾ ᱛᱚ ᱚᱱᱮ ᱚᱱᱠᱟ ᱢᱟᱱᱮ ᱛᱤᱱᱟᱹᱜ ᱫᱤᱱ ᱵᱟᱹᱧ ᱟᱯᱞᱳᱰ ᱞᱮᱫ ᱠᱷᱟᱱ ᱟᱫᱚ ᱟᱯᱞᱳᱰ ᱦᱚᱸ ᱵᱟᱹᱧ ᱥᱚᱢᱚᱭ ᱜᱚᱫ ᱞᱮᱱᱟ᱾ ᱟᱨ ᱛᱚᱧ ᱵᱷᱟᱹᱵᱤ ᱠᱮᱜᱼᱟ ᱛᱤᱱᱟᱹᱜ ᱫᱤᱱ ᱵᱟᱹᱧ ᱟᱯᱞᱳᱰᱟ, ᱥᱮᱭ ᱛᱚ ᱚᱸᱰᱮ ᱠᱷᱚᱱᱟᱜ ᱜᱮ ᱟᱹᱰᱤᱜᱟᱱ ᱵᱮᱱᱤᱯᱷᱤᱴ ᱤᱧ ᱧᱟᱢᱮᱜᱼᱟ, ᱠᱚᱨᱟᱣᱮᱫ ᱟᱹᱧ᱾ ᱛᱚ ᱱᱤᱡᱮᱨ ᱥᱟᱯᱳᱨᱴᱤᱝ ᱞᱟᱹᱜᱤᱫ ᱱᱤᱡᱮ ᱜᱮ ᱡᱩᱫᱤ ᱵᱟᱢ ᱠᱟᱹᱢᱤ ᱠᱷᱟᱱ ᱫᱚ ᱟᱨ ᱚᱠᱚᱭᱮ ᱠᱟᱹᱢᱤᱭᱟ? ᱛᱚ ᱚᱱᱟ ᱵᱷᱟᱹᱵᱤ ᱟᱛᱮ ᱟᱨᱦᱚᱸᱧ ᱨᱤᱥᱴᱟᱨᱴ ᱨᱩᱣᱟᱹᱲ ᱠᱮᱜᱼᱟ ᱵᱷᱤᱰᱤᱭᱳ ᱟᱯᱞᱳᱰ ᱱᱟᱦᱟᱜ ᱛᱮᱦᱮᱧ ᱠᱷᱚᱱ᱾ ᱛᱚ ᱪᱚᱞᱚ ᱢᱟᱲᱟᱝ ᱞᱮᱠᱟ ᱜᱮ ᱫᱩᱞᱟᱹᱲ ᱠᱚ ᱱᱟᱦᱟᱜ ᱤᱢᱟᱹᱧ ᱛᱟᱵᱚᱱ ᱯᱮ᱾ ᱟᱨ ᱱᱚᱣᱟ SSD exam ᱦᱚᱸ ᱦᱩᱭᱮᱱ ᱛᱟᱵᱚᱱᱟ᱾ ᱛᱚ ᱡᱟᱦᱟᱸᱭ ᱠᱚ ᱱᱟᱦᱟᱜ ᱯᱮ ᱮᱢ ᱟᱠᱟᱫᱼᱟ ᱥᱮᱵᱚᱠ ᱥᱮᱵᱤᱠᱟ ᱮᱠᱡᱟᱢ SSD teacher ᱨᱮᱱᱟᱜ ᱠᱚ, ᱛᱚ ᱵᱟᱰᱟᱭ ᱜᱮᱭᱟ ᱯᱮ ᱪᱮᱫ ᱞᱮᱠᱟ, ᱢᱟᱱᱮ ᱱᱤᱭᱟᱹ ᱡᱚᱠᱷᱟ ᱫᱚ ᱟᱹᱰᱤ ᱦᱟᱨᱰ ᱜᱮ ᱯᱚᱠᱟᱣ ᱟᱠᱟᱫ ᱛᱟᱦᱮᱱᱟ᱾ ᱢᱟᱱᱮ ᱢᱚᱰᱟᱨᱮᱴ ᱫᱷᱟᱨᱟ ᱜᱮ ᱯᱚᱠᱟᱣ ᱠᱟᱜᱼᱟ᱾ ᱚᱠᱚᱭ ᱡᱩᱫᱤ ᱯᱟᱲᱦᱟᱣ ᱴᱚᱪ ᱨᱮ ᱢᱮᱱᱟᱭ ᱠᱷᱟᱱ ᱫᱚ ᱩᱱᱤ ᱫᱚ ᱴᱷᱤᱠ ᱜᱮ ᱠᱚᱨᱟᱣ ᱫᱟᱲᱮᱭᱟᱜᱼᱟ, ᱟᱨ ᱚᱠᱚᱭ ᱵᱟᱭ ᱯᱟᱲᱦᱟᱣ ᱵᱟᱲᱟᱜ ᱠᱟᱱ ᱠᱷᱟᱱ ᱫᱚ ᱱᱚᱝᱠᱟ ᱢᱤᱫ ᱫᱤᱱ ᱵᱟᱨᱥᱤᱧ ᱯᱟᱲᱦᱟᱣ ᱛᱮᱫᱚ ᱚᱱᱟ ᱠᱚᱫᱚ ᱵᱟᱭ ᱵᱩᱡᱷᱟᱹᱜᱼᱟ᱾ ᱨᱤᱡᱚᱱᱤᱝ ᱦᱚᱸ ᱟᱹᱰᱤ ᱴᱚᱯ ᱞᱮᱵᱮᱞ ᱨᱮᱱᱟᱜ ᱜᱮ ᱯᱚᱠᱟᱣ ᱠᱟᱜᱼᱟᱭ᱾ ᱟᱨ ᱥᱟᱭᱮᱱᱥ ᱜᱤᱫᱽᱨᱟᱹ ᱠᱚ ᱞᱟᱹᱜᱤᱫ ᱫᱚ ᱴᱷᱤᱠ ᱜᱮᱭᱟ, ᱠᱤᱱᱛᱩ ᱟᱨᱴᱥ ᱜᱤᱫᱽᱨᱟᱹ ᱠᱚ ᱞᱟᱹᱜᱤᱫ ᱫᱚ ᱠᱟᱹᱡ ᱫᱚ ᱦᱟᱨᱰᱚᱜ ᱜᱮᱭᱟ, ᱪᱮᱫᱟᱜ ᱥᱮ ᱨᱤᱡᱚᱱᱤᱝ ᱠᱚᱫᱚ ᱟᱨ ᱢᱮᱛᱷᱢᱮᱴᱤᱠᱥ ᱠᱚᱫᱚ ᱜᱮ 18-20 ᱢᱟᱨᱠ ᱨᱮᱱᱟᱜ ᱠᱚᱥᱪᱮᱱ ᱮ ᱯᱚᱠᱟᱣ ᱟᱠᱟᱫᱼᱟᱭ, ᱢᱟᱱᱮ 100 ᱢᱟᱨᱠ ᱠᱚᱫᱚ ᱤᱱᱟᱹᱜ ᱡᱩᱫᱤ ᱯᱚᱠᱟᱣᱮᱫᱼᱟ, ᱵᱷᱟᱹᱵᱤ ᱯᱮ ᱢᱤᱫᱴᱟᱝ ᱟᱨᱴᱥ ᱜᱤᱫᱽᱨᱟᱹ ᱦᱟᱜ ᱢᱟᱨᱠ ᱪᱮᱛᱟᱱ ᱨᱮ ᱛᱤᱱᱟᱹᱜ ᱤᱯᱷᱮᱠᱴ ᱮ ᱯᱚᱠᱟᱣᱟᱭ᱾ ᱟᱨ ᱱᱚᱰᱮ ᱫᱚ ᱚᱱᱠᱟ ᱪᱮᱫ ᱦᱚᱸ ᱵᱟᱭ ᱠᱟᱣᱩᱱᱴᱤᱝᱚᱜ ᱠᱟᱱᱟ ᱡᱮ ᱟᱨᱴᱥ ᱞᱟᱹᱜᱤᱫ ᱵᱷᱤᱱᱟᱹ ᱯᱳᱥᱴ ᱥᱮ ᱥᱟᱭᱮᱱᱥ ᱞᱟᱹᱜᱤᱫ ᱵᱷᱤᱱᱟᱹ ᱯᱳᱥᱴ, ᱛᱚ ᱡᱷᱚᱛᱚ ᱦᱚᱲ ᱞᱟᱹᱜᱤᱫ ᱜᱮ ᱥᱚᱢᱟᱱ ᱯᱳᱥᱴ᱾ ᱢᱟᱱᱮ ᱡᱷᱚᱛᱚ ᱦᱚᱲ ᱜᱮ ᱚᱱᱠᱟ ᱫᱚ ᱠᱮᱴᱮᱜᱚᱨᱤ ᱫᱚ ᱵᱟᱝᱟ ᱡᱮ ᱟᱨᱴᱥ ᱠᱮᱴᱮᱜᱚᱨᱤ ᱵᱷᱤᱱᱟᱹ, ᱥᱟᱭᱮᱱᱥ ᱠᱮᱴᱮᱜᱚᱨᱤ ᱵᱷᱤᱱᱟᱹ᱾ ᱚᱱᱟ ᱦᱤᱥᱟᱹᱵ ᱛᱮ ᱟᱨᱴᱥ ᱜᱤᱫᱽᱨᱟᱹ ᱞᱟᱹᱜᱤᱫ ᱫᱚ ᱠᱟᱹᱡ ᱱᱟᱦᱟᱜ ᱤᱯᱷᱮᱠᱴ ᱫᱚᱭ ᱯᱚᱠᱟᱣᱮᱫ ᱜᱮᱭᱟᱭ ᱚᱱᱟ ᱢᱟᱨᱠ ᱤᱭᱟᱹ ᱫᱚ᱾ ᱛᱚ ᱡᱟᱦᱳᱠ, ᱟᱨ ᱯᱮᱰᱟᱜᱚᱡᱤ ᱨᱮᱱᱟᱜ ᱢᱟ ᱵᱟᱰᱟᱭ ᱜᱮᱭᱟᱯᱮ, ᱯᱮᱰᱟᱜᱚᱡᱤ ᱦᱚᱸ ᱚᱠᱟ ᱞᱮᱠᱟᱭ ᱯᱚᱠᱟᱣ ᱟᱠᱟᱫ᱾ ᱡᱟᱦᱟᱸᱭ ᱠᱚ ᱱᱟᱦᱟᱜ ᱥᱤᱴᱤ ᱜᱤᱫᱽᱨᱟᱹ ᱠᱟᱱᱟ ᱯᱮ ᱟᱨ ᱱᱤᱭᱟᱹ ᱡᱚᱠᱷᱟ ᱱᱚᱣᱟ SSD exam ᱯᱮ ᱮᱢ ᱟᱠᱟᱫᱼᱟ, ᱴᱷᱤᱠᱟᱹ ᱫᱟᱲᱮᱭᱟᱜ ᱠᱟᱱ ᱜᱮᱭᱟ ᱯᱮ, ᱨᱤᱞᱮᱴ ᱫᱟᱲᱮᱭᱟᱜ ᱠᱟᱱ ᱜᱮᱭᱟ ᱯᱮ᱾ ᱟᱨ ᱵᱟᱹᱠᱤ ᱠᱚᱫᱚ ᱱᱟᱦᱟᱜ ᱞᱟᱹᱭ ᱟᱠᱚ ᱨᱮᱦᱚᱸ ᱱᱟᱦᱟᱜ ᱢᱟᱡᱟᱠ ᱜᱮᱠᱚ ᱵᱩᱡᱷᱟᱹᱣ ᱠᱚᱣᱟ, ᱛᱚ ᱪᱮᱫ ᱦᱚᱸ ᱵᱟᱝ ᱠᱟᱱᱟ᱾ ᱟᱨ SSD exam ᱦᱚᱸ ᱯᱨᱤᱞᱤᱢ ᱫᱚ ᱪᱟᱞᱟᱣᱮᱱ ᱛᱟᱵᱚᱱᱟ᱾ ᱛᱚ ᱚᱱᱠᱟ ᱢᱟ ᱱᱟᱦᱟᱜ ᱮᱠᱡᱟᱢ ᱮᱢ ᱵᱟᱲᱟ ᱠᱟᱛᱮ ᱢᱟ ᱱᱟᱦᱟᱜ ᱵᱩᱡᱷᱟᱹᱜ ᱠᱟᱱᱟ ᱠᱤ ᱦᱚᱸ ᱟᱵᱚ ᱦᱚᱸ ᱥᱚᱨᱴ ᱞᱤᱥᱴ ᱨᱮᱵᱚᱱ ᱛᱟᱦᱮᱱ ᱜᱮᱭᱟ ᱱᱟᱦᱟᱜ᱾ ᱟᱫᱚ ᱧᱮᱞ ᱦᱩᱭᱩᱜᱼᱟ ᱪᱮᱫ ᱪᱤᱠᱟᱹᱜ ᱠᱟᱱᱟ᱾ ᱟᱨ ᱠᱤᱱᱛᱩ ᱦᱟᱨᱰ ᱫᱚ ᱟᱹᱰᱤ ᱦᱟᱨᱰ ᱜᱮ ᱯᱚᱠᱟᱣ ᱟᱠᱟᱫ᱾ ᱟᱨ ᱵᱟᱲᱟᱭ ᱜᱮᱭᱟ ᱯᱮ ᱱᱚᱨᱢᱟᱞᱟᱭᱡᱮᱥᱚᱱ ᱦᱩᱭᱩᱜᱼᱟ, ᱪᱮᱫᱟᱜ ᱥᱮ ᱥᱤᱯᱴ ᱣᱟᱭᱤᱡᱽ ᱮᱠᱡᱟᱢ ᱦᱩᱭ ᱠᱟᱱᱟ᱾ ᱛᱚ ᱛᱩᱨᱩᱭ ᱜᱚᱴᱟᱝ ᱥᱤᱯᱴ ᱛᱮ ᱦᱩᱭ ᱠᱟᱱᱟ, ᱢᱟᱱᱮ ᱚᱱᱟ ᱦᱤᱥᱟᱹᱵ ᱛᱮᱜᱮ ᱱᱟᱦᱟᱜ ᱱᱚᱨᱢᱟᱞᱟᱭᱡᱮᱥᱚᱱ ᱦᱩᱭᱩᱜᱼᱟ᱾ ᱱᱚᱨᱢᱟᱞᱟᱭᱡᱮᱥᱚᱱ ᱨᱮ ᱪᱮᱫ ᱪᱤᱠᱟᱹᱜ ᱠᱟᱱᱟ? ᱟᱨ ᱱᱚᱣᱟ ᱱᱚᱨᱢᱟᱞᱟᱭᱡᱮᱥᱚᱱ ᱥᱤᱥᱴᱮᱢ ᱫᱚ ᱟᱹᱰᱤ ᱠᱷᱟᱨᱟᱯ ᱜᱮᱭᱟ ᱤᱧᱟᱹᱜ ᱦᱤᱥᱟᱹᱵ ᱛᱮᱫᱚ᱾ ᱢᱤᱫᱴᱟᱝ ᱥᱤᱯᱴ ᱨᱮ ᱡᱷᱚᱛᱚ ᱜᱤᱫᱽᱨᱟᱹ ᱮᱠᱡᱟᱢ ᱮᱢ ᱦᱚᱪᱚ ᱠᱚᱢᱮ, ᱟᱨ ᱡᱟᱦᱟᱸ ᱠᱚ ᱫᱚᱦᱚᱭᱟᱠᱚ, ᱫᱚᱦᱚᱭᱟᱠᱚ, ᱚᱱᱟᱜᱮ ᱵᱷᱟᱹᱜᱤᱭᱟ᱾ ᱢᱮᱱᱠᱷᱟᱱ ᱱᱚᱜᱼᱚ ᱱᱚᱝᱠᱟ ᱱᱚᱨᱢᱟᱞᱟᱭᱡᱮᱥᱚᱱ ᱠᱚᱫᱚ ᱵᱮᱥ ᱵᱟᱭ ᱵᱩᱡᱷᱟᱹᱜᱼᱟ᱾ ᱛᱚ ᱪᱮᱫ ᱦᱚᱸ ᱵᱟᱝ ᱠᱟᱱᱟ, ᱪᱚᱞᱚ ᱱᱚᱣᱟ ᱠᱚ ᱛᱚᱨᱟᱣ ᱪᱟᱵᱟᱭᱮᱱ ᱛᱟᱵᱚᱱᱟ ᱠᱟᱹᱢᱤ ᱠᱚ ᱟᱨ ᱵᱟᱹᱫᱽ ᱠᱟᱹᱢᱤ ᱠᱚᱦᱚᱸ᱾ ᱛᱚ ᱱᱤᱭᱟᱹ ᱯᱚᱨᱮ ᱫᱚ ᱱᱟᱦᱟᱜ ᱤᱧ ᱵᱷᱟᱹᱵᱤᱭᱮᱫᱼᱟ ᱠᱚᱱᱴᱤᱱᱤᱭᱩᱥᱞᱤ ᱵᱷᱤᱰᱤᱭᱳ ᱠᱚ ᱟᱹᱜᱩᱭᱟᱵᱚᱱ᱾ ᱛᱚ ᱟᱯᱮ ᱠᱚᱣᱟᱜ ᱫᱟᱭᱟ ᱫᱩᱞᱟᱹᱲ ᱤᱧ ᱪᱮᱛᱟᱱ ᱨᱮ ᱛᱟᱦᱮᱱ ᱛᱟᱵᱚᱱ ᱢᱟ᱾ ᱟᱨ ᱡᱟᱦᱟᱸᱭ ᱠᱚ SSD ᱯᱮ ᱮᱢ ᱠᱮᱜᱼᱟ, SSD teacher exam ᱱᱟᱦᱟᱜ, ᱥᱮᱵᱚᱠ ᱥᱮᱵᱤᱠᱟ ᱮᱠᱡᱟᱢ ᱠᱚ, ᱛᱚ ᱵᱟᱰᱟᱭ ᱜᱮᱭᱟ ᱯᱮ ᱱᱟᱦᱟᱜ ᱪᱮᱫ ᱞᱮᱠᱟ ᱯᱟᱲᱟᱣ ᱟᱠᱟᱱ ᱛᱟᱵᱚᱱᱟ᱾ ᱨᱤᱡᱚᱱᱤᱝ ᱨᱮᱱᱟᱜ ᱢᱟ ᱪᱟᱭᱱᱤᱡᱽ ᱯᱮᱴᱟᱨᱱ ᱠᱚ ᱯᱟᱲᱟᱣ ᱟᱠᱟᱱᱟ, ᱵᱞᱟᱰ ᱨᱤᱞᱮᱥᱚᱱ ᱨᱮᱱᱟᱜ ᱦᱚᱸ, ᱢᱟᱱᱮ ᱡᱷᱚᱛᱚ ᱜᱮ ᱠᱟᱹᱡ ᱴᱨᱤᱠᱤ ᱜᱮᱭᱟ᱾ ᱩᱰᱩᱠ ᱫᱚ ᱮᱱᱥᱟᱨ ᱫᱚ ᱩᱰᱩᱠ ᱜᱮᱭᱟᱢ, ᱠᱤᱱᱛᱩ ᱢᱟᱱᱮ ᱴᱟᱭᱤᱢ ᱠᱟᱹᱡ ᱴᱟᱭᱤᱢ ᱴᱮᱠᱤᱝ ᱵᱟᱞᱟ ᱠᱟᱱ ᱛᱟᱦᱮᱸᱱ᱾ ᱟᱨ ᱟᱹᱪᱩᱨ ᱵᱤᱭᱩᱨ ᱟᱛᱮ, ᱟᱨ ᱯᱮᱰᱟᱜᱚᱡᱤ ᱦᱚᱸ ᱯᱩᱨᱟᱹ ᱰᱟᱭᱨᱮᱠᱴ ᱠᱚᱥᱪᱮᱱ ᱵᱟᱭ ᱯᱚᱠᱟᱣ ᱟᱠᱟᱫᱼᱟᱭ, ᱠᱟᱹᱡ ᱟᱹᱪᱩᱨ ᱵᱤᱭᱩᱨ ᱟᱛᱮ ᱯᱚᱠᱟᱣ ᱟᱠᱟᱫᱼᱟᱭ, ᱢᱟᱱᱮ ᱚᱸᱰᱮ ᱢᱟᱭᱤᱱᱰ ᱠᱷᱟᱴᱟᱣ ᱦᱩᱭᱟᱢᱟ᱾ ᱯᱟᱲᱦᱟᱣ ᱠᱟᱜ ᱨᱮᱦᱚᱸᱢ, ᱮᱱᱥᱟᱨᱮᱢ ᱵᱟᱰᱟᱭ ᱨᱮᱦᱚᱸ, ᱩᱱᱟᱹᱜ ᱰᱟᱭᱨᱮᱠᱴ ᱵᱟᱭ ᱠᱩᱞᱤ ᱟᱠᱟᱫ ᱠᱷᱟᱹᱛᱤᱨ ᱚᱱᱟ ᱠᱟᱹᱡ ᱢᱟᱱᱮ ᱴᱟᱭᱤᱢ ᱴᱮᱠᱤᱝ ᱠᱟᱱ ᱛᱟᱦᱮᱱ᱾ ᱟᱨ ᱞᱚᱵᱮ ᱢᱤᱱᱤᱴ ᱮ ᱮᱢ ᱟᱠᱟᱫᱼᱟᱭ 100ᱴᱤ ᱠᱚᱥᱪᱮᱱ ᱨᱮ, ᱢᱟᱱᱮ ᱢᱤᱫᱴᱟᱝ ᱠᱚᱥᱪᱮᱱ ᱨᱮ 1 ᱢᱤᱱᱤᱴ ᱦᱚᱸ ᱵᱟᱝᱟ᱾ ᱛᱚ ᱚᱱᱟ ᱦᱤᱥᱟᱹᱵ ᱛᱮ ᱤᱯᱷᱮᱠᱴ ᱦᱚᱸ ᱯᱟᱲᱟᱜ ᱜᱮ ᱛᱟᱦᱮᱱ᱾ ᱛᱟᱨᱯᱚᱨᱮ ᱟᱵᱚᱣᱟᱜ ᱢᱟᱱᱮ ᱤᱧ ᱟᱨᱴᱥ ᱜᱤᱫᱽᱨᱟᱹ ᱠᱟᱹᱱᱟᱹᱧ, ᱛᱚ ᱤᱧ ᱦᱤᱥᱟᱹᱵ ᱛᱮᱫᱚ ᱤᱧᱟᱹᱜ ᱫᱚ ᱴᱟᱭᱤᱢ ᱢᱮᱱᱮᱡᱽ ᱫᱚ ᱴᱳᱴᱟᱞᱤ ᱵᱟᱭ ᱜᱟᱱ ᱞᱮᱱᱟ᱾ ᱟᱨ ᱯᱩᱨᱟᱹ ᱟᱹᱰᱤᱜᱟᱱ ᱠᱚᱥᱪᱮᱱ ᱜᱮ ᱤᱧ ᱵᱟᱹᱧ ᱮᱴᱮᱱᱰ ᱫᱟᱲᱮᱭᱟᱜᱼᱟ᱾ ᱮᱴᱮᱱᱰ ᱢᱟᱱᱮ ᱪᱮᱫ, ᱯᱟᱲᱦᱟᱣ ᱦᱚᱸ ᱥᱩᱫᱷᱟ ᱵᱟᱹᱧ ᱯᱟᱲᱦᱟᱣ ᱧᱟᱢ ᱜᱚᱫ ᱞᱮᱜᱼᱟ, ᱩᱱᱟᱹᱜ ᱞᱚᱜᱚᱱ ᱴᱟᱭᱤᱢ ᱪᱟᱞᱟᱣᱮᱱᱟ, ᱛᱤᱱ ᱨᱮ ᱵᱟᱹᱧ ᱴᱷᱤᱠᱟᱹ ᱫᱟᱲᱮᱭᱟᱜᱼᱟ᱾ ᱨᱤᱡᱚᱱᱤᱝ ᱵᱟᱨᱭᱟ ᱯᱮᱭᱟ ᱠᱚᱨᱟᱣ ᱵᱟᱲᱟ ᱛᱮᱜᱮ ᱟᱹᱰᱤᱜᱟᱱ ᱴᱟᱭᱤᱢ ᱤᱧ ᱤᱭᱟᱹ ᱠᱮᱜᱼᱟ᱾ ᱟᱨ ᱚᱱᱠᱟ ᱯᱨᱮᱠᱴᱤᱥ ᱦᱚᱸ ᱵᱟᱹᱪᱩᱜ ᱟᱱᱟ, ᱢᱟᱱᱮ ᱡᱟᱥᱴ ᱧᱮᱞ ᱵᱟᱲᱟ ᱦᱩᱭ ᱠᱟᱱ ᱛᱟᱦᱮᱱ ᱨᱤᱡᱚᱱᱤᱝ ᱠᱚ ᱤᱭᱟᱹ ᱠᱚ᱾ ᱛᱚ ᱚᱱᱟ ᱦᱤᱥᱟᱹᱵ ᱛᱮ ᱟᱹᱰᱤᱜᱟᱱ ᱴᱟᱭᱤᱢ ᱴᱮᱠᱤᱝ ᱦᱩᱭᱱᱟ᱾ ᱟᱨ ᱢᱤᱫᱴᱟᱝ ᱠᱚᱥᱪᱮᱱ ᱦᱚᱸ ᱱᱚᱝᱠᱟ ᱯᱟᱲᱟᱣ ᱞᱮᱱ ᱛᱟᱦᱮᱱ, ᱡᱟᱦᱟᱸ ᱠᱤ ᱠᱚᱥᱪᱮᱱ ᱢᱤᱫ ᱡᱮᱠᱷᱟ ᱵᱟᱨ ᱡᱮᱠᱷᱟ ᱯᱟᱲᱦᱟᱣ ᱛᱮᱦᱚᱸ ᱵᱟᱭ ᱵᱩᱡᱷᱟᱹᱣ ᱧᱟᱢᱚᱜ ᱠᱟᱱ ᱛᱟᱦᱮᱱ᱾ ᱟᱨ ᱳᱰᱤᱭᱟ ᱢᱟᱱᱮ ᱡᱟᱦᱟᱸ ᱴᱨᱟᱱᱥᱞᱮᱴ ᱠᱟᱛᱮ ᱵᱟᱭᱞᱤᱝᱜᱩᱣᱟᱞᱮᱢ ᱪᱩᱡᱟ, ᱚᱱᱟ ᱱᱚᱝᱠᱟᱱ ᱠᱚᱢᱯᱤᱭᱩᱴᱟᱨ ᱞᱮᱝᱜᱩᱭᱮᱡᱽ ᱠᱟᱱᱟ, ᱢᱟᱱᱮ ᱳᱰᱤᱭᱟ ᱡᱟᱦᱟᱸ ᱞᱮᱠᱟᱢ ᱯᱟᱲᱦᱟᱜᱼᱟ ᱱᱚᱨᱢᱟᱞᱤ ᱵᱩᱦᱤ ᱠᱷᱟᱛᱟ ᱨᱮ ᱯᱨᱤᱱᱴ ᱠᱟᱛᱮᱱ, ᱚᱱᱟ ᱵᱷᱤᱱᱟᱹ᱾ ᱟᱨ ᱱᱚᱰᱮ ᱫᱚ ᱦᱟᱱᱮ ᱚᱝᱠᱚ ᱰᱚᱝᱠᱚ ᱡᱷᱚᱛᱚ, ᱢᱟᱱᱮ ᱪᱮᱫ ᱠᱚ ᱚᱞ ᱟᱠᱟᱱᱟ ᱚᱱᱟ ᱵᱩᱡᱷᱟᱹᱣ ᱢᱩᱥᱠᱤᱞᱚᱜ ᱠᱟᱱ ᱛᱟᱦᱮᱱ᱾ ᱛᱚ ᱚᱱᱟ ᱦᱤᱥᱟᱹᱵ ᱛᱮ ᱤᱝᱞᱤᱥ ᱛᱮᱜᱮ ᱯᱟᱲᱦᱟᱣ ᱦᱩᱭ, ᱢᱟᱱᱮ ᱠᱚᱥᱪᱮᱱ ᱦᱚᱸ ᱯᱟᱲᱦᱟᱣ ᱟᱛᱮ ᱮᱱᱟᱢ ᱵᱩᱡᱷᱟᱹᱜᱼᱟ᱾ ᱛᱚ ᱵᱟᱭᱞᱤᱝᱜᱩᱣᱟᱞ ᱨᱮᱱᱟᱜ ᱪᱮᱫ ᱯᱷᱟᱭᱫᱟ ᱜᱮ ᱵᱟᱝ ᱦᱩᱭ ᱞᱮᱱᱟ ᱱᱚᱰᱮ᱾ ᱡᱟᱦᱟᱸᱭ ᱳᱰᱤᱭᱟ ᱢᱤᱰᱤᱭᱟᱢ ᱜᱤᱫᱽᱨᱟᱹ ᱠᱚ ᱞᱟᱹᱜᱤᱫ ᱫᱚ ᱠᱟᱹᱡ ᱠᱚᱥᱴᱚᱭᱮᱱ ᱜᱮᱭᱟ, ᱪᱮᱫᱟᱜ ᱥᱮ ᱚᱱᱟ ᱡᱟᱦᱟᱸ ᱞᱮᱝᱜᱩᱭᱮᱡᱽ ᱢᱟ, ᱚᱱᱟ ᱢᱟ ᱤᱝᱞᱤᱥ ᱛᱮ ᱯᱟᱲᱦᱟᱣᱮᱱᱟ, ᱠᱚᱥᱪᱮᱱ ᱫᱚᱢ ᱵᱩᱡᱷᱟᱹᱣᱟ, ᱳᱰᱤᱭᱟ ᱛᱮ ᱴᱳᱴᱟᱞᱤ ᱵᱟᱭ ᱵᱩᱡᱷᱟᱹᱜ ᱠᱟᱱᱟ᱾ ᱚᱱᱟ ᱢᱟ ᱚᱱᱟ ᱡᱟᱦᱟᱸ ᱳᱰᱤᱭᱟ ᱥᱟᱵᱡᱮᱠᱴ ᱢᱟᱱᱮ ᱛᱟᱦᱮᱸ ᱠᱟᱱ ᱛᱟᱵᱚᱱᱟ ᱯᱮᱥᱮᱡᱽ, ᱚᱱᱟ ᱯᱮᱥᱮᱡᱽ ᱨᱮᱱᱟᱜ ᱱᱚᱝᱠᱟ ᱠᱚ ᱫᱷᱟᱹᱡᱤᱭᱟᱹ ᱠᱚ ᱩᱰᱟᱹᱣ ᱠᱟᱜᱼᱟ ᱠᱚ, ᱪᱮᱫ ᱛᱮᱫ ᱦᱚᱸ ᱵᱟᱢ ᱵᱩᱡᱷᱟᱹᱜᱼᱟ᱾ ᱡᱟᱦᱟᱸ ᱢᱟᱱᱮ ᱱᱤᱡᱮ ᱚᱱᱩᱢᱟᱱ ᱛᱮᱜᱮ ᱵᱩᱡᱷᱟᱹᱣ ᱵᱟᱲᱟ ᱠᱟᱛᱮ ᱠᱚᱨᱟᱣ ᱦᱩᱭᱱᱟ᱾ ᱛᱚ ᱱᱚᱣᱟ ᱢᱟᱧ ᱞᱟᱹᱭᱟᱫ ᱵᱚᱱ ᱛᱟᱵᱚᱱᱟ SSD exam ᱨᱮᱱᱟᱜ᱾ ᱟᱨ ᱚᱠᱚᱭ ᱠᱚ ᱡᱩᱫᱤ ᱥᱤᱴᱤ ᱯᱮ ᱠᱚᱨᱟᱣ ᱟᱠᱟᱫ ᱯᱮ ᱟᱨ SSD exam ᱯᱮ ᱮᱢ ᱟᱠᱟᱫᱼᱟ, ᱟᱯᱮᱭᱟᱜ ᱮᱠᱥᱯᱮᱨᱤᱭᱮᱱᱥ ᱦᱚᱸ ᱠᱟᱹᱡ ᱥᱮᱭᱟᱨ ᱯᱮ᱾ ᱤᱧᱟᱹᱜ ᱦᱤᱥᱟᱹᱵ ᱛᱮ ᱢᱟ ᱤᱧᱟᱹᱜ ᱢᱟᱧ ᱥᱮᱭᱟᱨ ᱠᱮᱜᱼᱟ᱾ ᱟᱨ ᱨᱚᱦᱚᱭ ᱠᱟᱹᱢᱤ ᱠᱚᱫᱚ ᱱᱟᱦᱟᱜ ᱵᱚᱱ ᱪᱟᱵᱟ ᱠᱮᱜᱼᱟ, ᱛᱟᱨᱯᱚᱨᱮ ᱫᱚ ᱱᱟᱦᱟᱜ ᱠᱚᱱᱴᱤᱱᱤᱭᱩ ᱵᱷᱞᱚᱜ ᱵᱷᱤᱰᱤᱭᱳ ᱵᱚᱱ ᱟᱯᱞᱳᱰᱟ ᱱᱟᱦᱟᱜ᱾ ᱟᱨ ᱱᱤᱛᱚᱜ ᱫᱚᱧ ᱪᱟᱞᱟᱜ ᱠᱟᱱᱟ ᱱᱟᱦᱟᱜ ᱯᱩᱭᱥᱟᱹ ᱮᱢ ᱵᱟᱠᱷᱨᱟ, ᱡᱟᱦᱟᱸ ᱠᱟᱹᱲᱢᱤ ᱞᱮᱫ ᱠᱚᱣᱟᱹᱧ ᱵᱟᱹᱫᱽ ᱨᱮ ᱱᱟᱦᱟᱜ ᱤᱧ ᱟᱹᱪᱩ ᱞᱮᱫ ᱠᱚᱣᱟ ᱠᱟᱹᱢᱤ ᱞᱟᱹᱜᱤᱫ᱾ ᱛᱚ ᱪᱚᱞᱚ ᱵᱚᱱ ᱪᱟᱞᱟᱣ ᱞᱮᱱ ᱜᱮ, ᱟᱨ ᱚᱱᱟ ᱦᱚᱨ ᱨᱮ ᱪᱮᱫ ᱠᱚ ᱧᱟᱢᱚᱜ ᱚᱱᱟ ᱠᱚᱧ ᱫᱮᱠᱷᱟᱣ ᱛᱟᱨᱟ ᱟᱯᱮ ᱠᱟᱱᱟ᱾ ᱱᱚᱣᱟ ᱫᱚ ᱦᱩᱭᱩᱜ ᱠᱟᱱᱟ ᱟᱞᱮ ᱟᱹᱛᱩ ᱨᱮᱱᱟᱜ ᱥᱠᱩᱞ᱾ ᱪᱮᱫ ᱯᱮ ᱪᱤᱠᱟᱹᱭᱮᱫᱼᱟ ᱵᱟᱹᱵᱩ? ᱫᱩᱲᱩᱵ ᱠᱟᱱᱟ ᱯᱮ? ᱛᱚ ᱦᱚᱨ ᱫᱚ ᱧᱮᱞ ᱯᱮ ᱱᱚᱜᱼᱚ ᱱᱚᱝᱠᱟ, ᱥᱠᱩᱞ ᱱᱚᱜᱼᱚ ᱱᱚᱝᱠᱟ ᱜᱷᱩᱴᱩ ᱨᱮ ᱢᱮᱱᱟᱜᱼᱟ᱾ ᱱᱚᱰᱮ ᱜᱮ +2 ᱟᱜ ᱦᱚᱸ ᱢᱮᱱᱟᱜᱼᱟ ᱟᱨ ᱤᱭᱟᱹ ᱦᱚᱸ ᱢᱮᱱᱟᱜᱼᱟ, ME school, ᱦᱟᱭ ᱥᱠᱩᱞ, ᱡᱷᱚᱛᱚᱱᱟᱜ᱾ ᱯᱮ ᱧᱮᱞᱮᱫᱼᱟ, ᱦᱳᱥᱴᱮᱞ ᱢᱮᱱᱟᱜᱼᱟ, ᱥᱠᱩᱞᱥ ᱢᱮᱱᱟᱜᱼᱟ, ᱢᱟᱱᱮ ME school, ᱦᱟᱭ ᱥᱠᱩᱞ, ᱚᱱᱟ ᱥᱟᱶᱛᱮ +2 ᱠᱚᱞᱮᱡᱽ᱾ ᱟᱨ ᱱᱚᱛᱮ ᱨᱮᱫᱚ ᱡᱟᱦᱟᱸ ᱧᱮᱞᱚᱜ ᱠᱟᱱᱟ, ᱱᱚᱛᱮ ᱨᱮᱫᱚ ᱱᱟᱦᱟᱜ ᱢᱮᱱᱟᱜᱼᱟ ᱴᱨᱮᱱ ᱞᱟᱭᱤᱱ ᱛᱟᱠᱚ ᱱᱚᱝᱠᱟ ᱛᱮ ᱦᱮᱡ ᱟᱠᱟᱱᱟ᱾ ᱛᱚ ᱡᱟᱹᱯᱩᱫ ᱫᱤᱱ ᱥᱮ ᱜᱚᱴᱟ ᱫᱟᱨᱮ ᱠᱚᱜᱼᱟ, ᱥᱟᱜᱮᱱ ᱠᱚᱜᱼᱟ ᱥᱟᱠᱟᱢ ᱠᱚ, ᱚᱱᱟ ᱪᱤᱠᱟᱹ ᱜᱚᱴᱟ ᱜᱮ ᱵᱤᱨ ᱞᱮᱠᱟ ᱜᱮ ᱧᱮᱞᱚᱜᱼᱟ᱾ ᱛᱚ ᱚᱱᱟ ᱠᱚ ᱪᱟᱥ ᱚᱸᱰᱮ ᱠᱟᱠᱟ ᱛᱟᱠᱚ ᱚᱲᱟᱜ ᱢᱮᱱᱟᱜᱼᱟ, ᱚᱱᱛᱮ ᱜᱤᱧ ᱪᱟᱞᱟᱜ ᱠᱟᱱᱟ ᱤᱧ ᱫᱚ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱱᱚᱛᱮ ᱨᱮ ᱠᱟᱠᱟ ᱛᱟᱠᱚ ᱚᱲᱟᱜ, ᱟᱨ ᱚᱱᱛᱮ ᱜᱮ ᱤᱧ ᱫᱚᱧ ᱦᱮᱡ ᱟᱠᱟᱱᱟ᱾ ᱛᱚ ᱱᱚᱛᱮ ᱠᱷᱚᱱᱟᱜ ᱤᱧ ᱨᱤᱢᱤᱞᱚᱜ ᱠᱟᱱ ᱥᱮ ᱧᱮᱛᱮᱧ ᱮᱨᱟ ᱛᱟᱠᱚ ᱠᱚ, ᱟᱫᱚ ᱩᱱᱠᱩ ᱜᱮ ᱱᱟᱦᱟᱜ ᱯᱤᱥᱤᱧ ᱮᱢ ᱦᱚᱴᱚ ᱟᱠᱚᱣᱟ ᱱᱤᱛᱚᱜ ᱫᱚ᱾ ᱟᱫᱚ ᱱᱚᱛᱮ ᱨᱮᱫᱚ ᱵᱟᱹᱧ ᱵᱷᱤᱰᱤᱭᱳᱭᱮᱫᱼᱟ, ᱚᱲᱟᱜ ᱥᱮᱱ ᱠᱟᱛᱮ ᱱᱟᱦᱟᱜ ᱵᱷᱤᱰᱤᱭᱳᱭᱟᱹᱧ᱾